ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱤᱡᱩᱜ ᱠᱟᱱᱟ᱾ ᱫᱟᱨᱟᱭ ᱠᱟᱱᱟ ᱡᱟᱦᱟᱸ ᱪᱮ ᱟᱹᱰᱤ ᱥᱩᱨ ᱫᱤᱱ ᱨᱮᱜᱮ ᱛᱟᱵᱚᱱ, ᱡᱟᱦᱟᱸ ᱪᱮ ᱜᱚᱢᱦᱟ ᱯᱟᱨᱟᱵᱽ᱾ ᱛᱚ ᱱᱚᱣᱟ ᱜᱚᱢᱦᱟ ᱯᱟᱨᱟᱵᱽ ᱤᱫᱤ ᱠᱟᱛᱮ ᱜᱮ ᱡᱟᱦᱟᱸ ᱪᱮ ᱵᱟᱲᱟᱭ ᱠᱟᱫ ᱜᱮᱭᱟ ᱵᱚᱱ, ᱵᱟᱜᱽᱵᱚᱲ ᱰᱮᱢ, ᱡᱟᱦᱟᱸ ᱪᱮ ᱚᱱᱟ ᱟᱲᱮ ᱯᱟᱥᱮ ᱨᱮ, ᱢᱮᱱᱫᱚ ᱚᱱᱟ ᱰᱮᱢ ᱟᱲᱮ ᱞᱟᱛᱟᱨ ᱨᱮ ᱡᱟᱦᱟᱸ ᱪᱮ ᱯᱷᱩᱴᱵᱚᱞ ᱴᱩᱨᱱᱟᱢᱮᱱᱴ ᱛᱟᱵᱚᱱ ᱦᱩᱭᱩᱜᱼᱟ᱾ ᱛᱚ ᱚᱸᱰᱮᱱᱟᱜ ᱴᱟᱪᱤᱰ ᱯᱤᱠᱪᱟᱨ ᱜᱮ ᱱᱟᱦᱟᱜ ᱟᱹᱜᱩ ᱟᱛᱮ ᱱᱟᱦᱟᱜ ᱞᱤᱧ ᱦᱮᱡ ᱟᱠᱟᱱᱟ᱾ ᱚᱠᱟ ᱦᱤᱞᱳᱜ ᱢᱮᱱᱟᱜ ᱟᱠᱟᱫ ᱯᱷᱩᱴᱵᱚᱞ ᱮᱱᱮᱡ, ᱥᱟᱶᱛᱮ ᱚᱠᱚᱭ ᱚᱠᱚᱭ ᱴᱤᱢ ᱠᱚ ᱱᱟᱦᱟᱜ ᱚᱠᱟ ᱦᱤᱞᱳᱜ ᱮᱱᱮᱡ ᱢᱮᱱᱟᱜ ᱟᱠᱟᱫᱼᱟ, ᱟᱨ ᱯᱨᱟᱭᱤᱡᱽ ᱠᱚ ᱛᱤᱱᱟᱹᱜ ᱱᱟᱦᱟᱜ ᱠᱚ ᱫᱚᱦᱚ ᱟᱠᱟᱫᱼᱟ, ᱟᱨ ᱴᱤᱢ ᱠᱚ ᱪᱮᱫ ᱞᱮᱠᱟ ᱱᱟᱦᱟᱜ ᱠᱚ ᱠᱷᱚᱡᱽ ᱞᱮᱫᱼᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱵᱟᱜᱽᱵᱚᱲ, ᱜᱷᱟᱢᱟᱜᱷᱩᱨ, 29 ᱚᱜᱚᱥᱴ 2026, Silver Jubilee, 25 year, 3 days, tie sheet, football tournament 2026, venue Dumuria, Bagbor Dam Field, Post Office Luhakani, PS Bisui, Dist Mayurbhanj, Odisha. ᱛᱟᱹᱨᱤᱠᱷ ᱫᱚ 29, 30, 31 ᱚᱜᱚᱥᱴ 2026᱾ ᱮᱱᱴᱨᱤ ᱯᱷᱤ ᱛᱟᱦᱮᱸ ᱠᱟᱱᱟ 3000 ᱴᱟᱠᱟ᱾ ᱟᱨ ᱯᱨᱟᱭᱤᱡᱽ ᱫᱚ ᱡᱟᱦᱟᱸ ᱪᱮ ᱮᱛᱚᱦᱚᱵ ᱥᱤᱨᱯᱟᱹ 75,000 ᱴᱟᱠᱟ, ᱫᱚᱥᱟᱨ ᱥᱤᱨᱯᱟᱹ 60,000 ᱴᱟᱠᱟ, ᱛᱮᱥᱟᱨ ᱥᱤᱨᱯᱟᱹ 50,000 ᱴᱟᱠᱟ, ᱟᱨ ᱯᱩᱱᱟᱜ ᱥᱤᱨᱯᱟᱹ ᱫᱚ ᱱᱟᱦᱟᱜ ᱛᱟᱵᱚᱱ 40,000 ᱴᱟᱠᱟ᱾ ᱟᱨ ᱴᱤᱢ ᱫᱚ ᱱᱟᱦᱟᱜ ᱛᱟᱵᱚᱱ ᱡᱟᱦᱟᱸ ᱪᱮ 64 ᱴᱤᱢ ᱱᱟᱦᱟᱜ ᱛᱟᱵᱚᱱ ᱠᱚ ᱠᱷᱚᱡᱽ ᱞᱮᱜᱼᱟ᱾ 64 ᱴᱤᱢ ᱨᱮ 64 ᱴᱤᱢ ᱜᱮ ᱱᱟᱦᱟᱜ ᱠᱚ ᱥᱮᱴᱮᱨ ᱟᱠᱟᱱᱟ᱾ ᱯᱮ ᱫᱤᱱ ᱛᱟᱵᱚᱱ ᱱᱟᱦᱟᱜ ᱮᱱᱮᱡ ᱢᱮᱱᱟᱜ ᱟᱠᱟᱫ, 29 ᱛᱟᱹᱨᱤᱠᱷ, 30 ᱛᱟᱹᱨᱤᱠᱷ ᱟᱨ 31 ᱛᱟᱹᱨᱤᱠᱷ, ᱡᱟᱦᱟᱸ ᱪᱮ 64 ᱴᱤᱢ ᱱᱟᱦᱟᱜ ᱛᱟᱵᱚᱱ ᱮᱱᱮᱡ ᱟᱠᱚ ᱱᱚᱣᱟ ᱯᱮ ᱫᱤᱱ ᱨᱮ᱾ ᱛᱚ ᱞᱟᱹᱭ ᱟᱵᱚᱱ ᱠᱟᱹᱱᱟᱹᱧ ᱡᱮ ᱚᱠᱚᱭ ᱚᱠᱚᱭ ᱴᱤᱢ ᱠᱚ ᱚᱠᱟ ᱦᱤᱞᱳᱜ ᱮᱱᱮᱡ ᱢᱮᱱᱟᱜ ᱟᱠᱟᱫᱼᱟ᱾ ᱜᱨᱩᱯ ᱣᱟᱭᱤᱡᱽ ᱟᱠᱟᱫ ᱠᱚᱣᱟ ᱠᱚ ᱛᱟᱵᱚᱱ, ᱡᱟᱦᱟᱸ ᱪᱮ ᱜᱨᱩᱯ ᱞᱮᱠᱟ ᱱᱟᱦᱟᱜ ᱠᱚ ᱮᱱᱮᱡᱼᱟ, Group A, Group B, Group C, Group D, ᱱᱚᱝᱠᱟ ᱱᱟᱦᱟᱜ ᱛᱟᱵᱚᱱ ᱱᱟᱦᱟᱜ ᱜᱨᱩᱯ ᱟᱠᱟᱫ ᱠᱚᱣᱟ ᱠᱚ᱾ ᱛᱚ ᱚᱠᱟ ᱜᱨᱩᱯ ᱠᱚ ᱱᱟᱦᱟᱜ ᱮᱱᱮᱡ ᱢᱮᱱᱟᱜ ᱟᱠᱟᱫ, ᱚᱱᱟᱧ ᱞᱟᱹᱭ ᱟᱵᱚᱱ ᱠᱟᱱᱟ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱜᱨᱩᱯ ᱮ, ᱜᱨᱩᱯ ᱮ ᱠᱚᱣᱟᱜ ᱮᱱᱮᱡ ᱢᱮᱱᱟᱜ ᱟᱠᱟᱫ 29 ᱛᱟᱹᱨᱤᱠᱷ, 29/8/2026᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ ᱮᱛᱚᱦᱚᱵ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱫᱷᱤᱨᱤ ᱫᱟᱜ ᱮᱯᱷᱥᱤ ᱥᱟᱶᱛᱮ ᱵᱤᱡᱚᱭᱫᱟᱲᱟ ᱮᱯᱷᱥᱤ᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ ᱠᱷᱚᱱ 10ᱴᱟ 20᱾ ᱛᱚ ᱱᱚᱜᱼᱚ ᱱᱚᱝᱠᱟ ᱡᱟᱦᱟᱸ ᱪᱮ 20 ᱢᱤᱱᱤᱴ ᱠᱟᱛᱮ ᱱᱟᱦᱟᱜ ᱛᱟᱵᱚᱱ ᱮᱱᱮᱡ ᱢᱮᱱᱟᱜ ᱟᱠᱟᱫᱼᱟ᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ITI brothers ᱥᱟᱶᱛᱮ ᱢᱚᱨᱱᱤᱝ ᱥᱴᱟᱨ ᱟᱨ MGFC᱾ ᱱᱩᱠᱤᱱᱟᱜ ᱮᱱᱮᱡ ᱴᱟᱭᱤᱢ ᱫᱚ ᱱᱟᱦᱟᱜ 10ᱴᱟ 22 ᱠᱷᱚᱱ 10ᱴᱟ 42᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱢᱩᱨᱢᱩ ᱮᱱᱰ ᱢᱩᱨᱢᱩ FC ᱥᱟᱶᱛᱮ ᱵᱟᱜᱷᱤᱭᱟ ᱴᱟᱝᱜᱚᱨ FC᱾ ᱟᱨ ᱱᱩᱠᱤᱱᱟᱜ ᱮᱱᱮᱡ ᱴᱟᱭᱤᱢ ᱫᱚ 10ᱴᱟ 44 ᱠᱷᱚᱱ 11ᱴᱟ 4᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ GDM ᱢᱟ ᱫᱩᱨᱜᱟ ᱥᱯᱳᱨᱴᱤᱝ ᱥᱟᱶᱛᱮ ᱜᱩᱜᱩᱞ ᱥᱯᱳᱨᱴᱤᱝ FC᱾ ᱟᱨ ᱱᱩᱠᱤᱱᱟᱜ ᱮᱱᱮᱡ ᱴᱟᱭᱤᱢ ᱫᱚ 11ᱴᱟ 6 ᱠᱷᱚᱱ 11ᱴᱟ 26᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱡᱟᱢᱫᱟ 11 FC ᱥᱟᱶᱛᱮ ᱡᱩᱱᱤᱭᱚᱨ FC᱾ ᱟᱨ ᱱᱩᱠᱤᱱᱟᱜ ᱮᱱᱮᱡ ᱴᱟᱭᱤᱢ ᱫᱚ 11ᱴᱟ 28 ᱠᱷᱚᱱ 11ᱴᱟ 48᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱦᱮᱢᱵᱨᱚᱢ ᱵᱟᱹᱵᱩ FC ᱥᱟᱶᱛᱮ ᱞᱩᱜᱩᱵᱩᱨᱩ FC᱾ ᱟᱨ ᱱᱩᱠᱤᱱᱟᱜ ᱮᱱᱮᱡ ᱴᱟᱭᱤᱢ ᱫᱚ 11ᱴᱟ 50 ᱠᱷᱚᱱ 12ᱴᱟ 10᱾ ᱚᱱᱟ ᱯᱚᱨᱮ ᱮᱭᱟᱭ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱟᱜᱟᱱᱰᱤ FC ᱥᱟᱶᱛᱮ BRPC᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ 12 ᱠᱷᱚᱱ 12ᱴᱟ 32᱾ ᱚᱱᱟ ᱯᱚᱨᱮ ᱡᱟᱦᱟᱸ ᱪᱮ 8 ᱱᱚᱢᱵᱚᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱨᱳᱦᱤᱛ 11 ᱵᱟᱫᱟᱢ ᱯᱟᱦᱟᱲ ᱥᱟᱶᱛᱮ ᱢᱟ ᱫᱩᱣᱟᱨᱥᱩᱬᱤ FCA᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ 34 ᱠᱷᱚᱱ 12ᱴᱟ 54᱾ ᱟᱪᱪᱷᱟ, ᱱᱚᱣᱟ ᱫᱚ ᱱᱟᱦᱟᱜ 29 ᱛᱟᱹᱨᱤᱠᱷ, 29/8/2026᱾ ᱜᱨᱩᱯ ᱮ ᱱᱟᱦᱟᱜ ᱮᱱᱮᱡ ᱢᱮᱱᱟᱜ ᱟᱠᱟᱫᱼᱟ᱾ ᱚᱱᱟ ᱯᱚᱨᱮ ᱜᱨᱩᱯ ᱵᱤ ᱮᱱᱮᱡ ᱢᱮᱱᱟᱜ ᱟᱠᱟᱫᱼᱟ 29 ᱛᱟᱹᱨᱤᱠᱷ ᱜᱮ, 29/8/2026᱾ ᱜᱨᱩᱯ ᱵᱤ ᱟᱜ ᱮᱱᱮᱡ ᱡᱩᱫᱤ ᱵᱚᱱ ᱧᱮᱞ ᱠᱷᱟᱱ ᱫᱚ, ᱡᱟᱦᱟᱸ ᱪᱮ ᱮᱛᱚᱦᱚᱵ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱰᱟᱺᱜᱩᱣᱟᱹ ᱢᱚᱱᱮ FC ᱥᱟᱶᱛᱮ ᱨᱟᱭᱥᱮᱱ FC᱾ ᱟᱨ ᱱᱩᱠᱤᱱᱟᱜ ᱮᱱᱮᱡ ᱴᱟᱭᱤᱢ ᱫᱚ 3ᱴᱟ ᱠᱷᱚᱱ 3ᱴᱟ 20᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱫᱮᱵᱟ FC ᱥᱟᱶᱛᱮ ᱥᱟᱨᱱᱟ ᱮᱠᱥᱯᱨᱮᱥ FC᱾ ᱟᱨ ᱱᱩᱠᱤᱱᱟᱜ ᱮᱱᱮᱡ ᱴᱟᱭᱤᱢ ᱫᱚ 3ᱴᱟ 22 ᱠᱷᱚᱱ 3ᱴᱟ 42᱾ ᱚᱱᱟ ᱯᱚᱨᱮ ᱛᱮᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱜᱨᱩᱯ ᱵᱤ ᱠᱷᱚᱱ ᱫᱟᱜᱟᱵᱟᱡᱽ FC ᱥᱟᱶᱛᱮ ᱥᱤᱵᱩ ᱮᱱᱰ ᱥᱤᱵᱩ FC᱾ ᱟᱨ ᱱᱩᱠᱤᱱᱟᱜ ᱮᱱᱮᱡ ᱴᱟᱭᱤᱢ ᱫᱚ 3ᱴᱟ 44 ᱠᱷᱚᱱ 4ᱴᱟ 4᱾ ᱚᱱᱟ ᱯᱚᱨᱮ ᱯᱩᱱᱟᱹᱜ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱟᱨᱱᱟ FC ᱥᱟᱶᱛᱮ ᱯᱟᱭᱞᱚᱴ ᱜᱷᱟᱹᱴᱤ FC᱾ ᱟᱨ ᱱᱩᱠᱤᱱᱟᱜ ᱮᱱᱮᱡ ᱴᱟᱭᱤᱢ ᱫᱚ 4ᱴᱟ 6 ᱠᱷᱚᱱ 4ᱴᱟ 26᱾ ᱚᱱᱟ ᱯᱚᱨᱮ ᱢᱚᱬᱟᱜ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱴᱩᱰᱩ ᱵᱨᱚᱫᱚᱨᱥ FC ᱥᱟᱶᱛᱮ ᱫᱟᱢᱵᱮᱲᱟ FC᱾ ᱟᱨ ᱱᱩᱠᱤᱱᱟᱜ ᱮᱱᱮᱡ ᱴᱟᱭᱤᱢ ᱫᱚ 4ᱴᱟ 28 ᱠᱷᱚᱱ 4ᱴᱟ 48᱾ ᱚᱱᱟ ᱯᱚᱨᱮ 6 ᱱᱚᱢᱵᱚᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱟᱨᱜᱤᱞ ᱢᱟᱦᱟᱫᱮᱵ FC ᱥᱟᱶᱛᱮ ᱵᱟᱵᱟ ᱯᱤᱞᱪᱩ ᱮᱠᱟᱰᱮᱢᱤ᱾ ᱟᱨ ᱱᱩᱠᱤᱱᱟᱜ ᱮᱱᱮᱡ ᱴᱟᱭᱤᱢ ᱫᱚ 4ᱴᱟ 50 ᱠᱷᱚᱱ 5ᱴᱟ 10, ᱡᱟᱦᱟᱸ ᱥᱮ ᱜᱨᱩᱯ B, 6 number match. ᱚᱱᱟ ᱯᱚᱨᱮ 7 ᱱᱚᱢᱵᱚᱨ ᱢᱮᱪ ᱫᱚ ᱱᱟᱦᱟᱜ ᱮᱱᱮᱡ ᱦᱩᱭᱩᱜᱼᱟ 30 ᱛᱟᱹᱨᱤᱠᱷ, 30/8/2026, ᱤᱱᱟᱹ ᱦᱤᱞᱳᱜ᱾ ᱡᱟᱦᱟᱸ ᱪᱮ 7 ᱱᱚᱢᱵᱚᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ, 30 ᱛᱟᱹᱨᱤᱠᱷ ᱱᱟᱦᱟᱜ ᱮᱱᱮᱡ ᱢᱮᱱᱟᱜ ᱟᱠᱟᱫᱼᱟ 7 ᱱᱚᱢᱵᱚᱨ ᱢᱮᱪ ᱫᱚ᱾ 7 ᱱᱚᱢᱵᱚᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ FKSC ᱵᱚᱱᱯᱚᱠᱷᱚᱨᱤᱭᱟᱹ ᱥᱟᱶᱛᱮ ᱢᱩᱨᱢᱩ ᱮᱱᱰ ᱢᱩᱨᱢᱩ FC᱾ ᱟᱨ ᱱᱩᱠᱤᱱᱟᱜ ᱮᱱᱮᱡ ᱴᱟᱭᱤᱢ ᱫᱚ 9ᱴᱟ ᱠᱷᱚᱱ 9ᱴᱟ 20᱾ ᱚᱱᱟ ᱯᱚᱨᱮ 8 ᱱᱚᱢᱵᱚᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱟᱡᱟᱨᱜᱚᱲᱟ FC ᱥᱟᱶᱛᱮ ᱨᱚᱭᱟᱞ ᱴᱟᱭᱜᱟᱨ FC ᱵᱟᱨᱤᱯᱚᱫᱟ᱾ ᱟᱨ ᱱᱩᱠᱤᱱᱟᱜ ᱮᱱᱮᱡ ᱴᱟᱭᱤᱢ ᱫᱚ 9ᱴᱟ 22 ᱠᱷᱚᱱ 9ᱴᱟ 42᱾ ᱛᱚ, ᱱᱚᱜᱼᱚ ᱱᱚᱝᱠᱟ ᱡᱟᱦᱟᱸ ᱥᱮ ᱜᱨᱩᱯ B ᱛᱟᱠᱚ, ᱱᱚᱜᱼᱚ ᱱᱚᱝᱠᱟ ᱡᱟᱦᱟᱸ ᱥᱮ ᱞᱟᱹᱭᱟᱫ ᱵᱚᱱᱟᱹᱧ, ᱡᱟᱦᱟᱸ ᱪᱮ 29 ᱛᱟᱹᱨᱤᱠᱷ ᱱᱟᱦᱟᱜ ᱠᱚ ᱮᱱᱮᱡᱼᱟ᱾ ᱯᱚᱨᱮ ᱡᱩᱫᱤ ᱵᱚᱱ ᱧᱮᱞ ᱠᱷᱟᱱ ᱫᱚ ᱜᱨᱩᱯ C, group C ᱱᱟᱦᱟᱜ ᱛᱟᱵᱚᱱ 30 ᱛᱟᱹᱨᱤᱠᱷ ᱢᱮᱱᱟᱜ ᱟᱠᱟᱫᱼᱟ, 30/8/2026, 30 ᱛᱟᱹᱨᱤᱠᱷ ᱱᱟᱦᱟᱜ, 30 ᱛᱟᱹᱨᱤᱠᱷ ᱦᱤᱞᱳᱜ ᱢᱮᱱᱟᱜ ᱟᱠᱟᱫ ᱮᱱᱮᱡ᱾ ᱯᱩᱭᱞᱩ ᱨᱮ ᱡᱩᱫᱤ ᱵᱚᱱ ᱧᱮᱞ ᱠᱷᱟᱱ ᱫᱚ ᱮᱛᱚᱦᱚᱵ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱤᱡᱮᱛᱟᱲᱟ FC ᱥᱟᱶᱛᱮ ᱫᱷᱤᱯᱩ ᱥᱟᱦᱤ FC᱾ ᱟᱨ ᱱᱩᱠᱤᱱᱟᱜ ᱮᱱᱮᱡ ᱴᱟᱭᱤᱢ ᱫᱚ ᱱᱟᱦᱟᱜ 11ᱴᱟ 42 ᱠᱷᱚᱱ 12ᱴᱟ 2᱾ ᱚᱱᱟ ᱯᱚᱨᱮ ᱠᱤᱱ ᱮᱱᱮᱡ ᱧᱟᱯᱟᱢ ᱟᱠᱟᱱᱟ ᱛᱷᱨᱮᱥᱚᱨ ᱢᱮᱡᱤᱠ ᱨᱮᱲᱮ ᱵᱤᱸᱫᱷᱟ ᱥᱟᱶᱛᱮ ᱰᱟᱺᱜᱩᱣᱟᱹ ᱢᱚᱱᱮ FC᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ 4 ᱠᱷᱚᱱ 12ᱴᱟ 24᱾ ᱛᱮᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱟᱹᱜᱷᱤᱭᱟᱹ ᱴᱟᱝᱜᱚᱨ FC ᱥᱟᱶᱛᱮ TNG sporting FC᱾ ᱟᱨ ᱱᱩᱠᱤᱱᱟᱜ ᱮᱱᱮᱡ ᱴᱟᱭᱤᱢ ᱫᱚ 12ᱴᱟ 26 ᱠᱷᱚᱱ 12ᱴᱟ 46᱾ ᱚᱱᱟ ᱯᱚᱨᱮ ᱯᱩᱱᱟᱹᱜ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱰᱚᱠᱴᱚᱨ BR Ambedkar FC ᱥᱟᱶᱛᱮ ᱵᱟᱜᱟᱱᱰᱤ FC᱾ ᱟᱨ ᱱᱩᱠᱤᱱᱟᱜ ᱮᱱᱮᱡ ᱴᱟᱭᱤᱢ ᱫᱚ 12:48 ᱠᱷᱚᱱ 1:08᱾ ᱚᱱᱟ ᱯᱚᱨᱮ ᱢᱚᱬᱟᱜ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱟᱝᱠᱷᱚᱵᱷᱟᱭ FC ᱥᱟᱶᱛᱮ ᱞᱩᱥᱟᱹᱰᱤ FC, ᱟᱨ ᱱᱩᱠᱤᱱᱟᱜ ᱮᱱᱮᱡ ᱴᱟᱭᱤᱢ ᱫᱚ 1:10 ᱠᱷᱚᱱ 1:30᱾ ᱚᱱᱟ ᱯᱚᱨᱮ ᱛᱩᱨᱩᱭ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱚᱨᱮᱱ FC ᱦᱚᱨᱚᱜᱚᱲᱟ ᱥᱟᱶᱛᱮ DH11 FC, ᱟᱨ ᱱᱩᱠᱤᱱᱟᱜ ᱮᱱᱮᱡ ᱴᱟᱭᱤᱢ ᱫᱚ 1:32 ᱠᱷᱚᱱ 1:52᱾ ᱚᱱᱟ ᱯᱚᱨᱮ ᱮᱭᱟᱭ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱛᱤᱞᱠᱟᱹ ᱣᱟᱨᱤᱭᱚᱨ ᱡᱟᱡᱽᱯᱩᱨ FC ᱥᱟᱶᱛᱮ TGFC, ᱟᱨ ᱱᱩᱠᱤᱱᱟᱜ ᱮᱱᱮᱡ ᱴᱟᱭᱤᱢ ᱫᱚ 1:54 ᱠᱷᱚᱱ 2:14᱾ ᱚᱱᱟ ᱯᱚᱨᱮ 8 ᱱᱚᱢᱵᱚᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ BRPC ᱥᱟᱶᱛᱮ ᱥᱩᱱᱥᱟᱱ FC, ᱟᱨ ᱱᱩᱠᱤᱱᱟᱜ ᱮᱱᱮᱡ ᱴᱟᱭᱤᱢ ᱫᱚ 2:16 ᱠᱷᱚᱱ 2:36᱾ ᱛᱚ ᱱᱚᱜᱼᱚ ᱱᱚᱝᱠᱟ ᱡᱟᱦᱟᱸ ᱪᱮ ᱜᱨᱩᱯ C ᱛᱟᱵᱚᱱ 30 ᱛᱟᱹᱨᱤᱠᱷ ᱱᱟᱦᱟᱜ ᱮᱱᱮᱡ ᱢᱮᱱᱟᱜ ᱟᱠᱟᱫᱼᱟ᱾ ᱜᱨᱩᱯ D ᱛᱟᱵᱚᱱ 31 ᱛᱟᱹᱨᱤᱠᱷ ᱨᱮᱱᱟᱜ ᱢᱮᱱᱟᱜ ᱟᱠᱟᱫᱼᱟ, 31/8/2026᱾ ᱯᱩᱭᱞᱩ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱢᱟᱨᱟᱝ ᱵᱩᱨᱩ FC ᱥᱟᱶᱛᱮ ᱟᱞᱴᱨᱟᱴᱮᱠ FC, ᱟᱨ ᱱᱩᱠᱤᱱᱟᱜ ᱮᱱᱮᱡ ᱴᱟᱭᱤᱢ ᱫᱚ 9ᱴᱟ ᱠᱷᱚᱱ 9:20᱾ ᱚᱱᱟ ᱯᱚᱨᱮ ᱫᱚᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱭᱚᱝ ᱪᱮᱞᱮᱧᱡᱟᱨ FC ᱥᱟᱶᱛᱮ ᱢᱚᱨᱱᱤᱝ ᱥᱴᱟᱨ MG FC, ᱟᱨ ᱱᱩᱠᱤᱱᱟᱜ ᱮᱱᱮᱡ ᱴᱟᱭᱤᱢ ᱫᱚ 9:22 ᱠᱷᱚᱱ 9:42᱾ ᱚᱱᱟ ᱯᱚᱨᱮ ᱛᱮᱥᱟᱨ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱠᱩᱪᱤᱠᱚᱲᱟ FC ᱥᱟᱶᱛᱮ ᱵᱨᱩ ᱮᱱᱰ ᱵᱨᱩ FC ᱠᱚᱴᱚᱠ, ᱟᱨ ᱱᱩᱠᱤᱱᱟᱜ ᱮᱱᱮᱡ ᱴᱟᱭᱤᱢ ᱫᱚ 9:44 ᱠᱷᱚᱱ 10:04᱾ ᱚᱱᱟ ᱯᱚᱨᱮ ᱯᱩᱱᱟᱹᱜ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱵᱞᱮᱠ ᱰᱨᱟᱜᱚᱱ FC ᱥᱟᱶᱛᱮ ᱜᱚᱝᱜᱟᱦᱟᱨᱟ FC, ᱟᱨ ᱱᱩᱠᱤᱱᱟᱜ ᱮᱱᱮᱡ ᱴᱟᱭᱤᱢ ᱫᱚ 10:06 ᱠᱷᱚᱱ 10:26᱾ ᱚᱱᱟ ᱯᱚᱨᱮ ᱢᱚᱬᱟᱜ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱥᱟᱨᱱᱟ ᱮᱠᱥᱯᱨᱮᱥ FC ᱥᱟᱶᱛᱮ ᱦᱮᱢᱵᱨᱚᱢ ᱵᱟᱵᱩ FC, ᱟᱨ ᱱᱩᱠᱤᱱᱟᱜ ᱴᱟᱭᱤᱢ ᱫᱚ ᱱᱟᱦᱟᱜ 10:28 ᱠᱷᱚᱱ 10:48᱾ ᱚᱱᱟ ᱯᱚᱨᱮ ᱛᱩᱨᱩᱭ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱡᱩᱱᱤᱭᱚᱨ FC ᱢᱟ ᱫᱩᱣᱟᱨᱥᱩᱬᱤ ᱥᱟᱶᱛᱮ ᱛᱷᱩᱢᱟᱹᱧ ᱢᱮ ᱡᱟᱦᱮᱨ ᱟᱭᱳ FC, ᱟᱨ ᱱᱩᱠᱤᱱᱟᱜ ᱮᱱᱮᱡ ᱴᱟᱭᱤᱢ ᱫᱚ 10:50 ᱠᱷᱚᱱ 11:10᱾ ᱚᱱᱟ ᱯᱚᱨᱮ ᱮᱭᱟᱭ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱡᱚᱦᱟᱨ FC ᱢᱩᱥᱟᱢᱟᱨᱤ ᱥᱟᱶᱛᱮ ᱡᱟᱱᱟᱢ ᱫᱤᱥᱚᱢ ᱳᱰᱤᱥᱟ FC᱾ ᱟᱨ ᱱᱩᱠᱤᱱᱟᱜ ᱮᱱᱮᱡ ᱴᱟᱭᱤᱢ ᱫᱚ 11ᱴᱟ 12 ᱠᱷᱚᱱ 11ᱴᱟ 32᱾ ᱚᱱᱟ ᱯᱚᱨᱮ ᱤᱨᱟᱹᱞ ᱢᱮᱪ ᱞᱮᱠᱟᱛᱮ ᱱᱟᱦᱟᱜ ᱠᱤᱱ ᱮᱱᱮᱡ ᱧᱟᱯᱟᱢ ᱟᱠᱟᱱᱟ ᱢᱩᱨᱢᱩ ᱵᱨᱚᱫᱚᱨᱥ FC ᱥᱟᱶᱛᱮ DVS sporting club. ᱟᱨ ᱱᱩᱠᱤᱱᱟᱜ ᱮᱱᱮᱡ ᱴᱟᱭᱤᱢ ᱫᱚ 11ᱴᱟ 34 ᱠᱷᱚᱱ 11ᱴᱟ 54᱾ ᱛᱚ ᱱᱚᱜᱼᱚ ᱱᱚᱝᱠᱟ ᱞᱟᱹᱭᱟᱫ ᱵᱚᱱᱟᱹᱧ, ᱡᱟᱦᱟᱸ ᱥᱮ ᱟᱹᱰᱤ ᱱᱟᱯᱟᱭ ᱱᱟᱯᱟᱭ ᱴᱤᱢ ᱠᱚᱜᱮ ᱱᱟᱦᱟᱜ ᱠᱚ ᱥᱮᱴᱮᱨ ᱟᱠᱟᱱᱟ ᱛᱟᱵᱚᱱ᱾ 29 ᱛᱟᱹᱨᱤᱠᱷ, 30 ᱛᱟᱹᱨᱤᱠᱷ ᱟᱨ 31 ᱛᱟᱹᱨᱤᱠᱷ ᱱᱟᱦᱟᱜ ᱱᱚᱜᱼᱚ ᱱᱚᱝᱠᱟ ᱢᱮᱱᱟᱜ ᱟᱠᱟᱫᱼᱟ, ᱡᱟᱦᱟᱸ ᱪᱮ ᱵᱟᱜᱽᱵᱚᱱ ᱡᱟᱦᱟᱸ ᱯᱷᱤᱞᱰ ᱨᱮ ᱛᱟᱵᱚᱱ ᱱᱟᱦᱟᱜ᱾ ᱟᱨ ᱯᱨᱟᱭᱤᱡᱽ ᱠᱚᱦᱚᱸ ᱱᱟᱦᱟᱜ ᱤᱧ ᱞᱟᱹᱭᱟᱫ ᱵᱚᱱ ᱜᱮᱭᱟ, ᱟᱨ ᱴᱤᱢ ᱠᱚᱦᱚᱸ ᱱᱟᱦᱟᱜ ᱚᱠᱟ ᱦᱤᱞᱳᱜ ᱮᱱᱮᱡ ᱛᱟᱠᱚ ᱢᱮᱱᱟᱜ ᱟᱠᱟᱫᱼᱟ, ᱡᱚᱛᱚᱧ ᱞᱟᱹᱭᱟᱫ ᱵᱚᱱ ᱜᱮᱭᱟ᱾ ᱟᱫᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱡᱟᱦᱟᱸ ᱪᱮ ᱱᱮᱥᱟᱜ ᱱᱚᱣᱟ 2026 ᱨᱮ ᱡᱟᱦᱟᱸ ᱱᱚᱣᱟ ᱵᱟᱜᱽᱵᱚᱲ ᱡᱟᱦᱟᱱᱟᱜ ᱛᱟᱵᱚᱱ ᱱᱟᱦᱟᱜ ᱱᱚᱣᱟ ᱜᱚᱢᱦᱟ ᱯᱚᱨᱚᱵᱽ ᱡᱟᱦᱟᱸ ᱤᱫᱤ ᱠᱟᱛᱮ ᱯᱷᱩᱴᱵᱚᱞ ᱮᱱᱮᱡ ᱱᱟᱦᱟᱜ ᱠᱚ ᱫᱚᱦᱚ ᱟᱠᱟᱫᱼᱟ, ᱚᱱᱟᱨᱮ ᱱᱚᱜᱼᱚ ᱱᱚᱝᱠᱟ ᱴᱤᱢ ᱠᱚ ᱱᱟᱦᱟᱜ ᱠᱚ ᱥᱮᱞᱮᱫ ᱟᱠᱟᱱᱟ᱾ ᱟᱨ ᱟᱹᱰᱤ ᱱᱟᱯᱟᱭ ᱜᱮ ᱱᱟᱦᱟᱜ ᱦᱩᱭᱩᱜᱼᱟ ᱛᱟᱵᱚᱱ ᱯᱷᱩᱴᱵᱚᱞ ᱮᱱᱮᱡ᱾ ᱵᱟᱲᱟᱭ ᱟᱠᱟᱫ ᱜᱮᱭᱟ ᱵᱚᱱ, ᱧᱮᱞ ᱟᱠᱟᱫ ᱜᱮᱭᱟ ᱵᱚᱱ, ᱟᱹᱰᱤᱜᱟᱱ ᱦᱚᱲ ᱜᱮ ᱱᱟᱦᱟᱜ ᱵᱚ ᱥᱮᱱ ᱵᱟᱲᱟ ᱟᱠᱟᱱ ᱠᱷᱟᱱ ᱢᱟ᱾ ᱟᱫᱚ ᱴᱷᱤᱠ ᱜᱮᱭᱟ, ᱛᱟᱦᱮᱸ ᱱᱚᱜᱼᱚ ᱱᱚᱝᱠᱟ ᱛᱟᱦᱮᱸ ᱞᱮᱱᱟ ᱡᱟᱦᱟᱸ ᱪᱮ ᱱᱚᱣᱟ ᱛᱮᱦᱮᱧᱟᱜ ᱱᱚᱣᱟ ᱵᱷᱤᱰᱤᱭᱳ ᱨᱮ ᱞᱟᱹᱭᱟᱫ ᱵᱚᱱᱟᱹᱧ ᱴᱟᱭ ᱥᱤᱴ ᱯᱤᱠᱪᱟᱨ ᱱᱚᱣᱟ ᱰᱩᱢᱩᱨᱤᱭᱟᱹ ᱨᱤᱱ ᱡᱟᱦᱟᱸ ᱪᱮ ᱥᱟᱡᱟᱣ ᱥᱟᱯᱲᱟᱣ ᱟᱠᱟᱫᱼᱟ ᱠᱚ ᱡᱟᱦᱟᱸ ᱱᱚᱣᱟ ᱵᱟᱜᱽᱵᱚᱲ ᱰᱮᱢ ᱯᱷᱤᱞᱰ ᱨᱮ ᱡᱟᱦᱟᱸ ᱱᱚᱣᱟ ᱯᱷᱩᱴᱵᱚᱞ ᱮᱱᱮᱡ ᱱᱚᱣᱟ 2026 ᱟᱹᱰᱤ ᱱᱟᱯᱟᱭ ᱜᱮ ᱡᱟᱠ ᱡᱚᱢᱚᱠ ᱜᱮ ᱱᱟᱦᱟᱜ ᱦᱩᱭᱩᱜᱼᱟ᱾ ᱟᱫᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾